ᱡᱚᱦᱟᱨ ᱜᱮ ᱜᱟᱛᱮ ᱠᱚ, ᱤᱧ ᱜᱮ ᱢᱚᱫᱚᱱ ᱢᱩᱨᱢᱩ᱾ ᱛᱚ ᱫᱮᱞᱟ ᱵᱚᱱ ᱜᱟᱛᱮ ᱠᱚ, ᱛᱮᱦᱮᱧ ᱟᱨᱚ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱤᱧ ᱫᱚᱧ ᱦᱮᱡ ᱟᱠᱟᱱᱟ ᱠᱚᱴᱥᱤᱞᱟ᱾ ᱱᱚᱸᱰᱮ ᱫᱚ ᱡᱷᱟᱲᱠᱷᱚᱸᱰ ᱢᱮᱞᱟ᱾ ᱱᱚᱣᱟ ᱫᱚ ᱫᱤᱥᱚᱢ ᱫᱩᱱᱤᱭᱟᱹ ᱨᱮᱱ ᱦᱚᱲ ᱠᱚ ᱵᱟᱲᱟᱭ ᱜᱮᱭᱟ, ᱱᱚᱣᱟ ᱫᱚ ᱟᱹᱰᱤ ᱢᱟᱨᱟᱝ ᱞᱟᱹᱴᱩ ᱢᱮᱞᱟ ᱠᱟᱱᱟ ᱟᱨ ᱟᱹᱰᱤ ᱫᱤᱱ ᱠᱷᱚᱱ ᱦᱩᱭᱩᱜ ᱠᱟᱱᱟ᱾ ᱟᱨ ᱱᱚᱣᱟ ᱫᱚ ᱮᱠᱫᱚᱢ ᱢᱟᱨᱟᱝ ᱠᱟᱛᱷᱟ ᱦᱩᱭᱩᱜ ᱠᱟᱱᱟ, 7 ᱫᱤᱱ ᱫᱷᱚᱨᱮ ᱦᱩᱭᱩᱜᱼᱟ᱾ ᱥᱟᱱᱛᱟᱲᱤ ᱟᱠᱷᱲᱟ ᱫᱚ ᱱᱟᱜ ᱜᱟᱯᱟ ᱠᱟᱱᱟ᱾ ᱛᱚ ᱫᱮᱞᱟ ᱵᱚᱱ, ᱛᱮᱦᱮᱧ ᱫᱚ ᱱᱚᱣᱟ ᱠᱚᱜᱮᱧ ᱩᱫᱩᱜ ᱵᱟᱲᱟ ᱟᱯᱮ ᱠᱟᱱᱟ ᱟᱨ ᱜᱟᱯᱟ ᱥᱟᱱᱛᱟᱲᱤ ᱮᱱᱮᱡ ᱫᱚᱧ ᱩᱫᱩᱜ ᱟᱯᱮᱭᱟ᱾ ᱛᱚ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱫᱚ ᱥᱴᱮᱡᱽ ᱴᱟᱜ ᱠᱟᱱᱟ ᱟᱨ ᱱᱚᱜᱼᱚᱭ ᱱᱚᱛᱮ ᱫᱚ ᱦᱚᱲ ᱠᱚ ᱦᱮᱱᱟᱜ ᱠᱚᱣᱟ, ᱫᱚᱠᱟᱱ ᱠᱚ ᱦᱮᱱᱟᱜᱼᱟ, ᱡᱷᱟᱱᱰᱤ ᱫᱮᱞᱟ ᱵᱚᱱ ᱛᱚᱵᱮ, ᱛᱮᱦᱮᱧ ᱫᱚ ᱢᱤᱫ ᱨᱟᱣᱩᱱᱰ ᱤᱧ ᱟᱹᱪᱩᱨᱮᱫ ᱯᱮ ᱛᱟᱵᱚᱱᱟ ᱟᱨ ᱵᱚᱱ ᱧᱮᱞᱟ ᱪᱮᱫ ᱠᱚ ᱢᱮᱱᱟᱜᱼᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱴᱷᱮᱡ ᱫᱚ ᱥᱴᱮᱡᱽ ᱠᱟᱱᱟ᱾ ᱱᱚᱜᱼᱚᱭ ᱞᱮᱸᱜᱟ ᱯᱟᱥᱴᱟ ᱧᱮᱞᱚᱜ ᱠᱟᱱᱟ, ᱱᱚᱜᱼᱚᱭ ᱱᱟᱝ ᱚᱪᱥᱩ ᱯᱟᱨᱴᱤ ᱨᱮᱱᱟᱜ ᱯᱳᱥᱴᱟᱨ ᱢᱮᱱᱟᱜ ᱟᱠᱟᱱᱟ ᱚᱱᱮ᱾ ᱫᱮᱞᱟ ᱵᱚᱱ, ᱛᱮᱦᱮᱧ ᱫᱚ ᱵᱟᱨ ᱯᱮ ᱨᱟᱣᱩᱱᱰ ᱵᱚᱱ ᱟᱹᱪᱩᱨᱚᱜᱼᱟ ᱟᱨ ᱛᱮᱦᱮᱧ ᱫᱚ ᱚᱲᱟᱜ ᱥᱮᱫ ᱜᱮᱵᱚᱱ ᱪᱟᱞᱟᱜᱼᱟ᱾ ᱟᱨ ᱜᱟᱯᱟ ᱱᱟᱦᱟᱜ ᱤᱧ ᱩᱫᱩᱜ ᱟᱯᱮᱭᱟ ᱥᱟᱱᱛᱟᱞᱤ ᱡᱟᱛᱨᱟ ᱫᱚ, ᱴᱷᱤᱠ ᱜᱮᱭᱟ? ᱪᱚᱞᱚ ᱛᱚᱵᱮ ᱫᱟᱬᱟᱱᱟᱵᱚᱱ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱸᱰᱮ ᱫᱚ ᱠᱷᱮᱞᱱᱟ ᱠᱚ ᱢᱮᱱᱟᱜᱼᱟ, ᱢᱟᱞᱟ ᱠᱚ ᱢᱮᱱᱟᱜᱼᱟ, ᱟᱨᱚ ᱱᱟᱯᱟᱭ ᱱᱟᱯᱟᱭ ᱯᱩᱛᱩᱞ ᱠᱚ ᱢᱮᱱᱟᱜ ᱠᱚᱣᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱢᱟᱞᱟ ᱠᱚ ᱧᱮᱞᱚᱜ ᱠᱟᱱᱟ, ᱥᱚᱱᱟ ᱨᱮᱱᱟᱜ ᱞᱮᱠᱟ ᱧᱮᱞᱚᱜ ᱠᱟᱱᱟ᱾ ᱟᱫᱚ ᱪᱮᱫ ᱢᱟᱞᱟ ᱠᱟᱱ ᱪᱚᱝ ᱦᱟᱸᱜ, ᱤᱧ ᱦᱚᱸ ᱵᱟᱹᱧ ᱵᱟᱲᱟᱭᱟ᱾ ᱛᱚ ᱫᱮᱞᱟ ᱵᱚᱱ, ᱧᱮᱞ ᱛᱟᱵᱚᱱ ᱯᱮ ᱵᱷᱤᱰᱤᱭᱳ ᱨᱮ, ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚᱭ ᱞᱟᱝ ᱧᱮᱞ ᱫᱟᱹᱧ ᱢᱚᱡᱽ ᱜᱮ, ᱵᱟᱝ ᱫᱚᱧ ᱦᱟᱛᱟᱣᱟ, ᱛᱚ ᱯᱚᱭᱥᱟ ᱵᱟᱹᱱᱩᱜ ᱛᱤᱧᱟᱹ᱾ ᱫᱮᱞᱟ ᱵᱚᱱ ᱦᱟᱸᱜ, ᱱᱚᱜᱼᱚᱭ ᱱᱚᱸᱰᱮ 15 ᱴᱟᱠᱟ ᱨᱮᱱᱟᱜ ᱦᱚᱨᱮᱠ ᱢᱟᱞ ᱧᱮᱞ ᱫᱟᱲᱮᱭᱟᱜ ᱠᱟᱱᱟ ᱯᱮ, 15 ᱴᱟᱠᱟ ᱠᱟᱛᱮ ᱡᱮᱠᱳᱱᱳ ᱡᱤᱱᱤᱥ ᱢᱤᱫᱴᱮᱱ 15 ᱴᱟᱠᱟ ᱛᱮ ᱦᱚᱨᱮᱠ ᱢᱟᱞ᱾ ᱱᱚᱜᱼᱚᱭ ᱱᱚᱸᱰᱮ ᱧᱮᱞᱚᱜ ᱠᱟᱱᱟ, ᱱᱚᱜᱼᱚᱭ ᱱᱚᱣᱟ ᱯᱮ ᱧᱮᱞ ᱧᱟᱢ ᱫᱟᱲᱮᱭᱟᱜ ᱠᱟᱱ ᱜᱮᱭᱟ, ᱱᱚᱣᱟ ᱫᱚ ᱦᱚᱨᱮᱠ ᱢᱟᱞ ᱠᱟᱱᱟ᱾ ᱟᱨᱚ ᱱᱚᱛᱮ ᱫᱚ ᱪᱮᱫ ᱠᱟᱱᱟ? ᱚ, ᱱᱚᱸᱰᱮ ᱫᱚ ᱯᱩᱡᱟ ᱞᱚᱴᱟ ᱠᱚ, ᱯᱨᱚᱫᱤᱯ ᱠᱚ ᱦᱮᱱᱟᱜᱼᱟ, ᱯᱩᱡᱟ ᱛᱷᱟᱹᱨᱤ ᱠᱚ ᱢᱮᱱᱟᱜᱼᱟ, ᱧᱮᱞ ᱫᱟᱲᱮᱭᱟᱜ ᱠᱟᱱ ᱜᱮᱭᱟ ᱯᱮ᱾ ᱚᱱᱮ ᱞᱟᱝ ᱧᱮᱞ ᱫᱟᱲᱮᱭᱟᱜ ᱠᱟᱱ ᱜᱮᱭᱟ ᱯᱮ ᱪᱮᱫ ᱠᱚᱪᱚᱝ ᱦᱮᱱᱟᱜᱼᱟ, ᱟᱹᱰᱤ ᱦᱮᱱᱟᱜᱼᱟ ᱯᱩᱡᱟᱹ ᱥᱟᱢᱟᱱ, ᱥᱟᱸᱠ ᱠᱚ ᱮᱢᱟᱱᱟᱜ ᱦᱮᱱᱛᱮᱱ 12-17 ᱪᱮᱫ ᱠᱚᱪᱚᱝ ᱢᱮᱱᱟᱜᱼᱟ ᱦᱟᱸᱜ, ᱧᱮᱞ ᱫᱟᱲᱮᱭᱟᱜ ᱠᱟᱱ ᱜᱮᱭᱟ ᱯᱮ᱾ ᱛᱚ ᱫᱮᱞᱟ ᱵᱚᱱ ᱟᱨᱚ ᱞᱟᱦᱟ ᱥᱮᱫ ᱵᱚᱱ ᱪᱟᱞᱟᱜᱼᱟ᱾ ᱱᱚᱸᱰᱮ ᱫᱚ ᱠᱟᱹᱴᱤᱡ ᱜᱤᱫᱽᱨᱟᱹᱣᱟᱜ ᱠᱷᱮᱞᱱᱟ ᱠᱚ ᱢᱮᱱᱟᱜᱼᱟ, ᱯᱮᱯᱲᱮᱡ ᱢᱮᱱᱟᱜᱼᱟ, ᱜᱟᱹᱰᱤ ᱢᱮᱱᱟᱜᱼᱟ, ᱟᱨ ᱥᱚᱲᱥᱚᱲᱤ ᱢᱮᱱᱟᱜᱼᱟ, ᱟᱨᱚ ᱪᱮᱫ ᱠᱚᱪᱚᱝ ᱢᱮᱱᱟᱜᱼᱟ, ᱤᱱᱠᱟᱹᱱᱟᱜ ᱠᱟᱹᱴᱤᱡ ᱜᱤᱫᱽᱨᱟᱹᱣᱟᱜ ᱡᱤᱱᱤᱥ ᱠᱚ ᱠᱟᱱᱟ᱾ ᱱᱚᱸᱰᱮ ᱫᱚᱯᱮ ᱧᱮᱞ ᱮᱫᱟ, ᱱᱚᱜᱼᱚᱭ ᱞᱟᱝ ᱱᱚᱸᱰᱮ ᱫᱚ ᱵᱚᱞ ᱪᱟᱯᱟᱜ ᱠᱟᱱᱟ, ᱪᱟᱯᱟᱜ ᱠᱟᱛᱮ ᱚᱱᱟ ᱜᱤᱞᱟᱹᱥ ᱠᱚ ᱦᱮᱱᱟᱜᱼᱟ, ᱚᱱᱟ ᱠᱚ ᱧᱩᱨ ᱠᱚ ᱦᱩᱭᱩᱜᱼᱟ, ᱛᱚᱵᱮ ᱠᱷᱟᱡ ᱜᱮ ᱡᱤᱛᱟᱹᱜ ᱟᱯᱮ᱾ ᱟᱨ ᱱᱚᱸᱰᱮ ᱫᱚ 20 ᱴᱟᱠᱟ ᱴᱤᱠᱤᱴ ᱠᱟᱱᱟ, 20 ᱴᱟᱠᱟ ᱴᱤᱠᱤᱴ ᱠᱟᱴᱟᱣ ᱠᱟᱛᱮ ᱴᱳᱠᱮᱱ ᱢᱤᱫᱴᱮᱱ ᱨᱟᱠᱟᱵ ᱦᱩᱭᱩᱜᱼᱟ, ᱚᱱᱟ ᱨᱮ ᱜᱷᱟᱥᱟᱣ ᱠᱟᱛᱮ ᱡᱟᱦᱟᱸ ᱜᱮ ᱨᱟᱠᱟᱵᱼᱟ ᱚᱱᱟ ᱜᱮᱢ ᱧᱟᱢᱟ᱾ ᱱᱚᱸᱰᱮ ᱫᱚ ᱚᱱᱟ ᱠᱟᱱᱟ, ᱧᱮᱞ ᱫᱟᱲᱮᱭᱟᱜ ᱠᱟᱱᱟ ᱯᱮ, ᱦᱳᱭ, ᱚᱱᱟ ᱠᱚᱜᱮ ᱠᱟᱱᱟ ᱱᱚᱸᱰᱮ ᱫᱚ᱾ ᱛᱚ ᱫᱮᱞᱟ ᱵᱚᱱ, ᱛᱚ ᱧᱮᱞ ᱫᱟᱲᱮᱭᱟᱜ ᱠᱟᱱ ᱜᱮᱭᱟ ᱯᱮ, ᱱᱚᱸᱰᱮ ᱫᱚ ᱱᱚᱜᱼᱚ ᱱᱚᱝᱠᱟ ᱢᱮᱱᱟᱜᱼᱟ, ᱚᱱᱟ ᱞᱚᱴᱟᱨᱤ ᱴᱤᱠᱤᱴ ᱠᱟᱱ ᱜᱮᱭᱟ᱾ ᱢᱤᱫ ᱠᱚᱲᱟᱭ ᱰᱟᱱᱥᱟᱜ ᱠᱟᱱᱟ, ᱧᱮᱞᱮ ᱠᱟᱱᱟ ᱯᱮ᱾ ᱪᱚ, ᱛᱚ ᱫᱮᱞᱟ ᱵᱚᱱ ᱟᱨᱚ ᱤᱱᱠᱟᱹ ᱜᱮ ᱞᱟᱦᱟ ᱥᱮᱫ ᱵᱚᱱ ᱧᱮᱞᱟ᱾ ᱟᱨ ᱧᱮᱞ ᱫᱟᱵᱚᱱ ᱱᱚᱸᱰᱮ ᱫᱚ ᱤᱱᱟᱹᱜ ᱜᱮᱵᱚᱱ ᱧᱮᱞᱟ᱾ ᱫᱮᱞᱟ ᱵᱚᱱ ᱛᱚᱵᱮ 20 ᱴᱟᱠᱟ ᱮᱢ ᱠᱟᱛᱮ ᱟᱵᱚ ᱦᱚᱸ ᱢᱤᱫᱴᱟᱝ ᱵᱷᱟᱜᱽᱜᱚ ᱵᱚᱱ ᱯᱚᱨᱤᱠᱠᱷᱟᱭᱟ᱾ ᱛᱚ ᱱᱚᱜᱼᱚᱭ ᱦᱟᱛᱟᱣ ᱦᱩᱭᱩᱜ ᱠᱟᱱᱟ, ᱧᱮᱞ ᱫᱟᱹᱧ ᱪᱮᱫ ᱨᱟᱠᱟᱵ ᱠᱟᱱ ᱛᱟᱵᱚᱣᱟ᱾ ᱫᱮᱞᱟ ᱵᱚᱱ ᱜᱷᱟᱥᱟᱣ ᱮᱫᱟᱹᱧ, ᱱᱚᱜᱼᱚᱭ ᱜᱷᱟᱥᱟᱣ ᱦᱩᱭᱩᱜ ᱠᱟᱱᱟ ᱦᱟᱸᱜ᱾ ᱫᱮᱞᱟ ᱵᱚᱱ ᱪᱮᱫ ᱨᱟᱠᱟᱵ ᱠᱟᱱᱟ, ᱧᱮᱞ ᱛᱟᱵᱚᱱ ᱯᱮ ᱛᱟᱺᱜᱤ ᱨᱮ᱾ ᱫᱮᱠᱷᱟ ᱡᱟᱠ ᱟᱵᱚᱣᱟᱜ ᱵᱷᱟᱜᱽᱜᱚ ᱛᱤᱱᱟᱹᱜ, 270, 270 ᱪᱮᱫ ᱢᱮᱱᱟᱜᱼᱟ? 270 ᱨᱤᱧ ᱩᱫᱩᱜ ᱟᱭ ᱠᱟᱱᱟ, 270 ᱪᱮᱫ ᱩᱫᱩᱜ ᱮᱫᱟ? ᱚ ᱜᱚᱢᱠᱮ, ᱧᱮᱞ ᱫᱟᱯᱮ ᱱᱚᱜᱼᱚ ᱱᱟ ᱵᱨᱟᱥ ᱛᱟᱦᱮᱸ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱸᱰᱮ ᱫᱚ ᱴᱨᱮᱱ ᱜᱟᱹᱰᱤ ᱠᱟᱱᱟ᱾ ᱚᱱᱟ ᱴᱨᱮᱱ ᱜᱟᱹᱰᱤ ᱨᱮ ᱯᱚᱭᱥᱟ ᱮᱢ ᱠᱟᱛᱮ ᱠᱚ ᱫᱮᱡᱚᱜᱼᱟ᱾ ᱚᱱᱟ ᱥᱤᱲᱤ ᱥᱤᱲᱤ ᱛᱮᱠᱚ ᱫᱮᱡᱚᱜᱼᱟ ᱚᱸᱰᱮ, ᱟᱨ ᱚᱸᱰᱮ ᱫᱮᱡ ᱠᱟᱛᱮ ᱠᱚ ᱯᱮ ᱯᱩᱱ ᱯᱟᱸᱠ ᱮ ᱟᱹᱪᱩᱨ ᱠᱚᱣᱟ ᱟᱨᱮ ᱟᱬᱜᱚ ᱠᱚᱣᱟ᱾ ᱴᱤᱠᱤᱴ ᱛᱮ ᱫᱮᱡᱚᱜ ᱦᱩᱭᱩᱜᱼᱟ ᱚᱸᱰᱮ ᱫᱚ, ᱴᱤᱠᱤᱴ ᱠᱟᱴᱟᱣ ᱠᱟᱛᱮ᱾ ᱧᱮᱞ ᱫᱟᱲᱮᱭᱟᱜ ᱠᱟᱱᱟ ᱯᱮ, ᱱᱚᱸᱰᱮ ᱱᱚᱜᱼᱚ ᱱᱚᱝᱠᱟ ᱢᱮᱱᱟᱜᱼᱟ, ᱥᱤᱱ ᱠᱚ ᱢᱚᱡᱽ ᱢᱚᱡᱽ ᱢᱮᱱᱟᱜᱼᱟ, ᱧᱮᱞᱮᱫ ᱜᱮᱭᱟ ᱯᱮ᱾ ᱥᱤᱱ ᱠᱚ ᱧᱮᱞᱚᱜ ᱛᱮ ᱪᱮᱫ, ᱱᱚᱜᱼᱚᱭ ᱴᱤᱠᱤᱴ ᱠᱟᱣᱩᱱᱴᱟᱨ ᱠᱟᱱᱟ, ᱱᱚᱸᱰᱮ ᱫᱩᱲᱩᱵ ᱠᱟᱱᱟ, 40 ᱴᱟᱠᱟ ᱴᱤᱠᱤᱴ ᱞᱟᱜᱟᱜᱼᱟ᱾ ᱱᱚᱜᱼᱚᱭ ᱞᱟᱝ ᱥᱤᱱ ᱠᱚ ᱪᱮᱫ ᱪᱮᱦᱨᱟ ᱧᱮᱞᱚᱜ ᱠᱟᱱᱟ, ᱧᱮᱞ ᱫᱟᱯᱮ ᱱᱚᱜᱼᱚᱭ ᱟᱹᱰᱤ ᱢᱚᱡᱽ ᱧᱮᱞᱚᱜ ᱠᱟᱱᱟ᱾ ᱫᱮᱞᱟ ᱵᱚᱱ ᱧᱮᱞᱟᱵᱚᱱ᱾ ᱱᱚᱸᱰᱮ ᱫᱚ ᱦᱚᱲᱢᱚ ᱨᱮ ᱧᱩᱛᱩᱢ ᱠᱚᱠᱚ ᱚᱞᱟ, ᱦᱚᱱᱩᱢᱟᱱ ᱵᱷᱚᱜᱚᱵᱟᱱ ᱠᱚ ᱪᱷᱟᱯᱟ ᱦᱚᱪᱚ ᱠᱚᱣᱟ ᱦᱚᱲᱢᱚ ᱨᱮ᱾ ᱚᱱᱟ ᱦᱩᱭᱩᱜ ᱠᱟᱱᱟ ᱱᱚᱸᱰᱮ ᱫᱚ, ᱱᱚᱜᱼᱚᱭ ᱧᱮᱞ ᱫᱟᱯᱮ ᱚᱸᱰᱮ ᱢᱮᱥᱤᱱ ᱛᱮ ᱦᱩᱭᱩᱜ ᱠᱟᱱᱟ᱾ ᱛᱚ ᱟᱯᱮ ᱦᱚᱸᱯᱮ ᱚᱞ ᱫᱟᱲᱮᱭᱟᱜᱼᱟ ᱟᱯᱱᱟᱨ ᱦᱚᱲᱟᱜ ᱧᱩᱛᱩᱢ, ᱵᱟᱠᱷᱟᱡ ᱵᱷᱚᱜᱚᱵᱟᱱᱟᱜ ᱪᱷᱚᱵᱤ᱾ ᱧᱮᱞ ᱫᱟᱯᱮ ᱱᱮᱜᱼᱮ ᱱᱤᱝᱠᱟ ᱪᱷᱚᱵᱤ ᱠᱚ ᱟᱸᱠᱟᱣᱮᱫ ᱠᱚ᱾ ᱧᱮᱞ ᱫᱟᱲᱮᱭᱟᱜ ᱠᱟᱱᱟ ᱯᱮ ᱱᱚᱸᱰᱮ ᱫᱚ ᱤᱭᱟᱹ ᱢᱮᱱᱟᱜᱼᱟ, ᱜᱤᱫᱽᱨᱟᱹ ᱠᱚ ᱞᱚᱜᱚᱢᱚᱜ ᱠᱟᱱᱟ᱾ ᱱᱚᱜᱼᱚᱭ ᱞᱟᱝ ᱢᱟᱨ ᱠᱚ ᱫᱚᱱ ᱫᱟ, ᱯᱚᱭᱥᱟ ᱮᱢ ᱠᱟᱛᱮ ᱱᱚᱸᱰᱮ ᱫᱚᱠᱚ ᱫᱚᱱᱟ᱾ ᱧᱮᱞ ᱫᱟᱲᱮᱭᱟᱠᱚ ᱠᱟᱱ ᱜᱮᱭᱟ ᱯᱮ, ᱱᱮᱜᱼᱮ ᱱᱤᱝᱠᱟ ᱠᱚ ᱫᱚᱱᱟ᱾ ᱧᱮᱞ ᱫᱟᱲᱮᱭᱟᱜ ᱠᱟᱱ ᱯᱮ ᱱᱚᱸᱰᱮ ᱫᱚ ᱞᱚᱴᱟᱨᱤ ᱴᱤᱠᱤᱴ ᱧᱟᱢᱚᱜᱼᱟ᱾ ᱟᱨ ᱩᱱᱤ ᱫᱚ ᱰᱟᱱᱥ ᱫᱟ, ᱧᱮᱞᱮ ᱠᱟᱱᱟ ᱯᱮ ᱢᱟᱨᱮ ᱰᱟᱱᱥ ᱫᱟ᱾ ᱱᱚᱸᱰᱮᱱᱟᱜ ᱟᱣᱟᱡᱽ ᱫᱚᱧ ᱨᱤᱢᱩᱵᱷ ᱠᱟᱫᱟ, ᱪᱮᱫᱟᱜ ᱥᱮ ᱥᱮᱨᱮᱧ ᱪᱟᱞᱟᱜ ᱠᱟᱱᱟ᱾ ᱱᱚᱣᱟ ᱥᱮᱨᱮᱧ ᱢᱮᱥᱟ ᱡᱩᱫᱤ ᱵᱚᱱ ᱵᱷᱤᱰᱤᱭᱳ ᱵᱚᱱ ᱫᱚᱦᱚᱭᱟ ᱛᱚ ᱠᱚᱯᱤᱨᱟᱭᱤᱴ ᱦᱤᱡᱩᱜ ᱠᱟᱱᱟ, ᱚᱱᱟ ᱠᱷᱟᱹᱛᱤᱨ ᱛᱮ ᱥᱮᱨᱮᱧ ᱫᱚ ᱨᱤᱢᱩᱵᱷ ᱦᱩᱭ ᱠᱟᱱᱟ, ᱴᱷᱤᱠ ᱜᱮᱭᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱱᱚᱣᱟ ᱨᱮᱫᱚ ᱠᱟᱹᱴᱤᱡ ᱜᱤᱫᱽᱨᱟᱹ ᱫᱮᱡ ᱠᱟᱛᱮ ᱠᱚ ᱟᱹᱪᱩᱨᱚᱜᱼᱟ᱾ ᱱᱩᱠᱩ ᱫᱚ ᱜᱷᱚᱲᱟ ᱠᱟᱱᱟ ᱠᱚ᱾ ᱫᱮᱡ ᱠᱟᱠᱚᱣᱟ ᱠᱚ ᱟᱨ ᱠᱚ ᱟᱹᱪᱩᱨᱚᱜ ᱛᱟᱦᱮᱱᱟ᱾ ᱢᱟᱨᱟᱝ ᱦᱚᱲ ᱠᱚ ᱟᱹᱪᱩᱨᱚᱜ ᱜᱮ ᱪᱚᱝ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱠᱟᱹᱴᱤᱡ ᱜᱤᱫᱽᱨᱟᱹ ᱠᱚ ᱧᱮᱞ ᱟᱠᱟᱫ ᱠᱚᱣᱟ, ᱢᱟᱨᱟᱝ ᱦᱚᱲ ᱦᱚᱸᱠᱚ ᱟᱹᱪᱩᱨᱚᱜ ᱜᱮᱭᱟ, ᱜᱷᱚᱲᱟ ᱠᱟᱱᱟ ᱠᱚ ᱱᱚᱸᱰᱮ ᱫᱚ᱾ ᱛᱤᱱᱟᱹᱜ ᱠᱟᱛᱮᱫ ᱪᱚᱝ ᱞᱟᱜᱟᱜᱼᱟ, ᱚᱱᱟ ᱫᱚ ᱤᱧ ᱦᱚᱸ ᱦᱟᱸᱜ ᱵᱟᱹᱧ ᱵᱟᱲᱟᱭᱟ ᱴᱷᱤᱠ᱾ ᱟᱨᱦᱚᱸ ᱠᱟᱹᱴᱤᱡ ᱜᱤᱫᱽᱨᱟᱹ ᱠᱚ ᱫᱮᱡᱚᱜᱼᱟ ᱟᱨ ᱠᱚ ᱟᱨᱟᱢᱟ, ᱧᱮᱞ ᱫᱟᱲᱮᱭᱟᱜ ᱠᱟᱱ ᱜᱮᱭᱟ ᱯᱮ᱾ ᱠᱷᱩᱞᱟᱹᱣ ᱠᱟᱱᱟ, ᱱᱚᱣᱟ ᱪᱚᱴ ᱨᱮ ᱜᱤᱫᱽᱨᱟᱹ ᱠᱚ ᱫᱮᱡᱚᱜ ᱠᱟᱱᱟ ᱟᱨ ᱠᱚ ᱫᱚᱱ ᱮᱫᱟ᱾ ᱛᱤᱱᱟᱹᱜ ᱠᱟᱛᱮ ᱯᱚᱭᱥᱟ ᱠᱚ ᱦᱟᱛᱟᱣ ᱮᱫᱟ, ᱧᱮᱞ ᱫᱟᱲᱮᱭᱟᱜ ᱠᱟᱱᱟ ᱯᱮ᱾ ᱫᱮᱞᱟ ᱵᱚᱱ ᱥᱟᱢᱟᱝ ᱥᱮᱫ ᱠᱟᱛᱮ ᱵᱚᱱ ᱧᱮᱞᱟ ᱵᱮᱥ ᱠᱟᱛᱮ᱾ ᱧᱮᱞ ᱫᱟᱲᱮᱭᱟᱜ ᱠᱟᱱ ᱜᱮᱭᱟ ᱯᱮ ᱱᱮᱜᱼᱮ ᱱᱤᱝᱠᱟᱹ᱾ ᱟᱨ ᱱᱚᱜᱼᱚ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱪᱮᱫ ᱢᱟᱹᱪᱷᱞᱟ ᱪᱚᱠᱚ ᱢᱮᱛᱟᱜᱼᱟ ᱦᱟᱸᱜ᱾ ᱱᱮᱥ ᱫᱚ ᱠᱟᱹᱴᱤᱡ ᱧᱚᱜ ᱜᱮᱭᱟ, ᱵᱟᱠᱷᱟᱡ ᱱᱚᱣᱟ ᱠᱷᱚᱱ ᱦᱚᱸ ᱞᱟᱹᱴᱩ ᱞᱟᱹᱴᱩ ᱛᱟᱦᱮᱸ ᱵᱟᱲᱟᱜᱼᱟ᱾ ᱛᱚ ᱧᱮᱞ ᱫᱟᱲᱮᱭᱟᱜ ᱠᱟᱱᱟ ᱯᱮ, ᱱᱚᱛᱮ ᱟᱨᱚ ᱦᱮᱱᱟᱜ ᱠᱷᱮᱞᱱᱟ ᱠᱚ᱾ ᱚᱱᱮ ᱞᱟᱝ ᱟᱹᱰᱤ ᱨᱚᱠᱚᱢ ᱠᱷᱮᱞᱱᱟ ᱦᱮᱱᱟᱜᱼᱟ᱾ ᱱᱚᱜᱼᱚᱭ ᱱᱚᱸᱰᱮ ᱫᱚ ᱵᱨᱮᱠ ᱰᱟᱱᱥ ᱠᱷᱮᱞᱱᱟ ᱠᱟᱱᱟ᱾ ᱱᱚᱸᱰᱮ ᱫᱚ ᱟᱞᱚᱯᱮ ᱫᱮᱡᱚᱜᱼᱟ, ᱵᱟᱠᱷᱟᱡ ᱠᱚᱸᱜ ᱞᱮᱠᱟ ᱯᱮ ᱵᱚᱢᱤᱭᱟ᱾ ᱱᱚᱸᱰᱮ ᱫᱚ ᱮᱴᱟᱜ ᱞᱮᱠᱟᱱ ᱵᱨᱮᱠ ᱰᱟᱱᱥ ᱠᱟᱱᱟ᱾ ᱱᱚᱸᱰᱮ ᱫᱚ ᱛᱤᱱᱟᱹᱜ, 50 ᱴᱟᱠᱟ ᱴᱤᱠᱤᱴ ᱠᱟᱛᱮ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱞᱟᱝ ᱧᱮᱞ ᱯᱮ, ᱱᱚᱸᱰᱮ ᱫᱚ ᱤᱧ ᱦᱚᱸ ᱢᱤᱫ ᱫᱷᱟᱣ ᱤᱧ ᱫᱮᱡ ᱞᱮᱱᱟ, ᱛᱚ ᱵᱟᱝ ᱵᱮᱥ ᱜᱤᱧ ᱵᱩᱡᱷᱟᱹᱣ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱣᱟ ᱫᱚ ᱞᱟᱹᱣᱠᱟᱹ ᱠᱟᱱᱟ᱾ ᱱᱚᱣᱟ ᱞᱟᱹᱣᱠᱟᱹ ᱫᱚ ᱴᱟᱺᱰᱤ ᱨᱮᱜᱮ ᱪᱟᱞᱟᱜᱼᱟ᱾ ᱱᱚᱜᱼᱚᱭ ᱧᱮᱞ ᱫᱟᱯᱮ ᱱᱚᱸᱰᱮ ᱦᱮᱱᱟᱜ ᱟᱠᱟᱫᱟ᱾ ᱱᱚᱸᱰᱮ ᱫᱚ ᱴᱤᱠᱤᱴ ᱮᱢ ᱠᱟᱛᱮ ᱱᱚᱸᱰᱮ ᱦᱚᱸᱯᱮ ᱫᱮᱡ ᱫᱟᱲᱮᱭᱟᱜᱼᱟ᱾ ᱱᱚᱜᱼᱚᱭ ᱱᱚᱣᱟ ᱴᱷᱮᱡ ᱫᱚ ᱵᱩᱠᱤᱝ ᱚᱯᱷᱤᱥ ᱠᱟᱱᱟ, ᱱᱚᱣᱟ ᱴᱷᱮᱡ ᱴᱤᱠᱤᱴ ᱠᱟᱴᱟᱣ ᱯᱮ᱾ ᱱᱚᱸᱰᱮ 40 ᱴᱟᱠᱟ ᱠᱟᱛᱮ ᱟᱨ ᱫᱮᱡᱚᱜ ᱯᱮ, ᱡᱷᱤᱞᱚᱜ ᱛᱟᱵᱚᱱ ᱯᱮ᱾ ᱧᱮᱞ ᱫᱟᱲᱮᱭᱟᱜ ᱠᱟᱱᱟ ᱯᱮ, ᱱᱚᱸᱰᱮ ᱫᱚ ᱱᱚᱜᱼᱚ ᱱᱚᱣᱟ ᱨᱮᱫᱚ ᱠᱟᱹᱴᱤᱡ ᱜᱤᱫᱽᱨᱟᱹ ᱠᱚ ᱫᱮᱡ ᱠᱚᱣᱟ᱾ ᱠᱟᱹᱴᱤᱡ ᱜᱤᱫᱽᱨᱟᱹ ᱠᱚ ᱫᱮᱡ ᱠᱟᱛᱮ ᱠᱚ ᱟᱹᱪᱩᱨ ᱠᱚᱣᱟ, ᱩᱱᱠᱩ ᱠᱚ ᱞᱚᱜᱚᱢᱚᱜᱼᱟ᱾ ᱱᱚᱜᱼᱚᱭ ᱱᱚᱛᱮ ᱫᱚᱯᱮ ᱧᱮᱞ ᱫᱟ ᱮᱠᱫᱚᱢ ᱞᱚᱞᱚ ᱞᱚᱞᱚ ᱦᱮᱲᱮᱢ ᱦᱮᱲᱮᱢ ᱱᱟᱥᱛᱟ ᱢᱮᱱᱟᱜᱼᱟ, ᱵᱤᱨᱭᱟᱱᱤ ᱢᱮᱱᱟᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱱᱚᱜᱼᱚᱭ ᱱᱚᱣᱟ ᱠᱚ᱾ ᱟᱨᱚ ᱱᱚᱛᱮ ᱦᱮᱱᱟᱜᱼᱟ, ᱱᱚᱛᱮ ᱫᱚ ᱱᱚᱜᱼᱚᱭ ᱞᱟᱝ ᱪᱩᱲᱤ ᱫᱚᱠᱟᱱ ᱠᱚ ᱦᱮᱱᱟᱜᱼᱟ, ᱪᱩᱲᱤ ᱢᱟᱞᱟ ᱫᱚᱠᱟᱱ ᱠᱚ, ᱢᱚᱡᱽ ᱢᱚᱡᱽ ᱪᱩᱲᱤ ᱢᱟᱞᱟ ᱫᱚᱠᱟᱱ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱞᱟᱝ᱾ ᱱᱚᱜᱼᱚᱭ ᱛᱤᱱᱟᱹᱜ ᱢᱚᱡᱽ ᱢᱚᱡᱽ ᱧᱮᱞᱮᱫ ᱜᱮᱭᱟ ᱯᱮ᱾ ᱧᱮᱞ ᱫᱟᱯᱮ ᱱᱚᱰᱮ ᱫᱚ ᱠᱷᱟᱹᱞᱤ ᱦᱚᱨᱮᱠ ᱢᱟᱞ, 15 ᱴᱟᱠᱟ, 20 ᱴᱟᱠᱟ, 15 ᱴᱟᱠᱟ, 20 ᱴᱟᱠᱟ, 15 ᱴᱟᱠᱟ᱾ ᱠᱟᱛᱮ ᱢᱤᱫᱴᱮᱱ ᱯᱷᱮᱢᱟᱥ ᱤᱭᱟᱹ ᱵᱚᱱ ᱧᱟᱢ ᱠᱟᱫᱟ᱾ ᱱᱚᱰᱮ ᱫᱚ ᱤᱭᱩᱴᱩᱵᱟᱨ ᱞᱟᱹᱜᱤᱫ ᱜᱮ ᱵᱮᱵᱚᱥᱛᱷᱟ ᱢᱮᱱᱟᱜᱼᱟ, ᱧᱮᱞ ᱫᱟᱯᱮ᱾ ᱧᱮᱞ ᱫᱟᱲᱮᱭᱟᱜ ᱠᱟᱱᱟ ᱯᱮ? ᱧᱮᱞ ᱫᱟᱲᱮᱭᱟᱜ ᱠᱟᱱᱟ ᱯᱮ, ᱱᱚᱛᱮ ᱫᱚ ᱪᱟᱣᱢᱤᱱ ᱠᱚ ᱦᱮᱱᱟᱜᱼᱟ, ᱮᱢᱟᱱ ᱛᱮᱱᱟᱜ ᱠᱚ᱾ ᱨᱳᱞ ᱦᱮᱱᱟᱜᱼᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚᱭ ᱯᱟᱯᱚᱲ ᱠᱚ ᱠᱟᱛᱮ ᱟᱹᱰᱤ ᱪᱮᱦᱨᱟ ᱧᱮᱞᱚᱜ ᱠᱟᱱᱟ᱾ ᱯᱚᱭᱥᱟ ᱟᱹᱜᱩ ᱠᱟᱛᱮ ᱦᱮᱡ ᱞᱮᱱ ᱠᱷᱟᱡ ᱜᱮ᱾ ᱫᱮᱞᱟ ᱵᱚᱱ ᱜᱟᱯᱟ ᱥᱟᱸᱜᱮ ᱧᱚᱜ ᱯᱚᱭᱥᱟᱧ ᱟᱹᱜᱩᱭᱟ᱾ ᱜᱟᱯᱟ ᱫᱚ ᱥᱟᱱᱛᱟᱲᱤ ᱢᱮᱞᱟ ᱠᱟᱱᱟ᱾ ᱪᱚᱞᱚ ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱛᱟᱵᱚᱱᱟ, ᱜᱟᱯᱟᱧ ᱩᱫᱩᱜ ᱟᱯᱮᱭᱟ ᱵᱮᱥ ᱠᱟᱛᱮ᱾ ᱧᱮᱞ ᱫᱟᱲᱮᱭᱟᱜ ᱠᱟᱱ ᱜᱮᱭᱟ ᱯᱮ ᱦᱟᱸᱜ ᱤᱧ ᱢᱮᱱᱟ᱾ ᱱᱚᱰᱮ ᱫᱚ ᱢᱩᱨᱛᱤ ᱨᱮᱱᱟᱜ ᱯᱷᱳᱴᱳ ᱠᱚ ᱢᱮᱱᱟᱜᱼᱟ, ᱟᱨ ᱱᱚᱰᱮ ᱥᱟᱸᱠ ᱠᱚ ᱢᱮᱱᱟᱜᱼᱟ, ᱛᱚᱥᱞᱟ ᱠᱚ ᱢᱮᱱᱟᱜᱼᱟ, ᱢᱮᱲᱦᱮᱫ ᱠᱚ ᱢᱮᱱᱟᱜᱼᱟ, ᱟᱹᱰᱤ ᱠᱤᱪᱷᱩ ᱢᱮᱱᱟᱜᱼᱟ ᱱᱚᱰᱮ ᱫᱚ᱾ ᱧᱮᱞ ᱫᱟᱲᱮᱭᱟᱜ ᱠᱟᱱ ᱜᱮᱭᱟ ᱯᱮ, ᱦᱮᱸ ᱱᱤᱝᱠᱟᱹ ᱩᱱᱠᱩ ᱫᱚ ᱢᱩᱨᱛᱤ ᱠᱟᱱᱟ ᱠᱚ, ᱱᱩᱠᱩ ᱫᱚ᱾ ᱱᱚᱰᱮ ᱫᱚ ᱪᱚᱥᱢᱟ ᱫᱚᱠᱟᱱ ᱠᱚ ᱦᱮᱱᱟᱜᱼᱟ᱾ ᱧᱮᱞ ᱫᱟᱲᱮᱭᱟᱜ ᱠᱟᱱᱟ ᱯᱮ, ᱱᱚᱰᱮ ᱦᱤᱨᱳ ᱠᱚᱲᱟ ᱠᱚᱣᱟᱜ ᱪᱚᱥᱢᱟ ᱫᱚᱠᱟᱱ ᱠᱟᱱᱟ᱾ ᱥᱟᱺᱜᱤᱧ ᱥᱟᱺᱜᱤᱧ ᱪᱚᱥᱢᱟ ᱢᱮᱱᱟᱜᱼᱟ᱾ ᱥᱟᱥᱟᱝ ᱨᱤᱫ ᱪᱟᱹᱴᱟᱹᱱᱤ ᱠᱚᱦᱚᱸ ᱧᱟᱢᱚᱜ ᱠᱟᱱᱟ᱾ ᱠᱟᱸᱪ ᱨᱮᱱᱟᱜ ᱠᱟᱯ ᱠᱚ, ᱯᱞᱮᱴ ᱠᱚ ᱢᱮᱱᱟᱜ ᱟᱠᱟᱫᱟ, ᱱᱟᱥᱛᱟ ᱡᱚᱢ ᱵᱟᱠᱷᱨᱟ ᱠᱚ ᱡᱟᱦᱟᱸ ᱯᱞᱮᱴ ᱠᱚ ᱦᱩᱭ ᱚᱱᱟ ᱠᱚᱜᱮ ᱦᱮᱱᱟᱜᱼᱟ᱾ ସମସ୍ତ କରମଣ୍ଡଳ କେହାନ୍ଦ୍ରା କମିଟି আপনারা সাইকেল, মোটরসাইকেলগুলা আপনারা একটা সরাই দেন। আমাদের যে অনুষ্ঠান আমরা শুরু করব। আমাদের অনুষ্ঠান আমরা শুরু করব, তাই বলছি, সাইকেল, মোটরসাইকেলগুলো যেগুলো আছে আমাদের প্যান্ডেলের ভিতরে, সেগুলো আপনারা ᱛᱚ ᱜᱟᱛᱮ ᱠᱚ, ᱧᱮᱞ ᱴᱷᱤᱠ ᱠᱮᱜᱼᱟ ᱯᱮ? ᱛᱚ ᱫᱮᱞᱟ ᱵᱚᱱ ᱛᱮᱦᱮᱧ ᱫᱚ ᱤᱱᱟᱹᱜ ᱜᱮ ᱧᱮᱞ ᱦᱚᱪᱚ ᱯᱮᱭᱟ, ᱵᱟᱹᱠᱤ ᱫᱚ ᱜᱟᱯᱟᱧ ᱧᱮᱞ ᱦᱚᱪᱚ ᱯᱮᱭᱟ᱾ ᱛᱚ ᱫᱮᱞᱟ ᱵᱚᱱ ᱛᱮᱦᱮᱧ ᱫᱷᱟᱹᱵᱤᱡ ᱫᱚ ᱤᱱᱟᱹᱜ ᱜᱮ᱾